ᱟᱹᱫᱤᱢ ᱥᱟᱱᱛᱟᱲ, ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱪᱷᱟᱹᱴᱭᱟᱹᱨ ᱵᱤᱱᱛᱤ ᱨᱮᱭᱟᱜ 11 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱞᱤᱴᱟᱹ ᱜᱚᱸᱥᱟᱭ ᱫᱚ ᱥᱚᱨᱚᱜᱽᱯᱩᱨᱤ ᱨᱤᱱᱤᱡ ᱜᱚᱰᱮᱛ ᱦᱚᱲᱮ ᱛᱟᱦᱮᱸ ᱠᱟᱱᱟ᱾ ᱥᱚᱨᱚᱜᱽᱯᱩᱨᱤ ᱨᱮᱱ ᱵᱚᱸᱜᱟ ᱵᱩᱨᱩ ᱠᱚᱣᱟᱜ ᱟᱹᱰᱤ ᱞᱮᱠᱟᱱᱟᱜ ᱠᱟᱛᱷᱟ ᱠᱚ ᱵᱟᱠᱷᱨᱟ ᱛᱮ ᱦᱟᱸᱰᱮ ᱱᱟᱸᱰᱮ ᱫᱟᱬᱟ ᱟᱹᱪᱩᱨ ᱦᱩᱭᱩᱜ ᱠᱟᱱ ᱛᱟᱭ ᱛᱟᱦᱮᱸᱫ᱾ ᱟᱫᱚ ᱩᱱᱤ ᱞᱤᱴᱟᱹ ᱜᱚᱸᱥᱟᱭ ᱫᱚ ᱚᱱᱮ ᱚᱱᱠᱟᱱ ᱚᱠᱛᱚ ᱨᱮ ᱩᱱᱠᱩ ᱫᱮᱣ ᱵᱚᱝᱥᱚ, ᱡᱚᱫᱩ ᱵᱚᱝᱥᱚ ᱟᱨ ᱫᱮᱣ ᱵᱚᱝᱥᱚ, ᱡᱚᱫᱩ ᱵᱚᱝᱥᱚ ᱠᱚᱣᱟᱜ ᱴᱚᱞᱟ ᱚᱱᱟ ᱦᱚᱨ ᱛᱮᱭ ᱪᱟᱞᱟᱜ ᱠᱟᱱ ᱛᱟᱦᱮᱸᱫ᱾ ᱠᱷᱟᱱ ᱢᱟ ᱩᱱᱤ ᱫᱚ ᱩᱱᱠᱩᱣᱟᱜ ᱢᱮᱫ ᱨᱮᱭ ᱯᱟᱲᱟᱣ ᱮᱱᱟ ᱟᱨ ᱩᱱᱠᱩ ᱦᱚᱸ ᱩᱱᱤ ᱨᱮ, ᱩᱱᱤ ᱞᱤᱴᱟᱹ ᱜᱚᱸᱥᱟᱭ ᱧᱟᱢ ᱠᱟᱛᱮᱫ ᱥᱟᱱᱟᱢ ᱠᱚᱜᱮ ᱠᱚ ᱩᱥᱟᱹᱥ ᱧᱚᱜ ᱮᱱᱟ᱾ ᱪᱮᱫᱟᱜ ᱥᱮ ᱥᱟᱱᱟᱢ ᱠᱚᱜᱮ ᱠᱚ ᱵᱟᱰᱟᱭ ᱛᱟᱦᱮᱸᱫ ᱞᱤᱴᱟᱹ ᱜᱚᱸᱥᱟᱭ ᱫᱚ ᱚᱡᱷᱟ ᱦᱚᱲ ᱠᱟᱱᱟᱭ᱾ ᱟᱹᱰᱤ ᱞᱮᱠᱟᱱᱟᱜ ᱨᱟᱱ ᱢᱩᱨᱜᱟᱹᱱ ᱠᱚᱭ ᱵᱟᱰᱟᱭᱟ᱾ ᱟᱫᱚ ᱧᱟᱢ ᱠᱟᱛᱮᱫ ᱥᱟᱱᱟᱢ ᱠᱚᱜᱮ ᱩᱱᱤ ᱴᱷᱮᱱ ᱱᱮᱦᱚᱨ ᱠᱚ ᱫᱚᱦᱚ ᱠᱮᱫᱼᱟ, ᱞᱤᱴᱟᱹ ᱜᱚᱸᱥᱟᱭ, ᱪᱚᱞᱚ ᱥᱮ ᱢᱤᱫ ᱰᱚᱸᱰᱮᱠ ᱨᱚᱫᱷᱚᱱᱚᱜ ᱠᱟᱱᱮ ᱩᱱᱤ ᱟᱭᱳ ᱦᱚᱲ ᱡᱟᱦᱟᱸ ᱞᱮᱠᱟᱛᱮ ᱚᱣᱟᱨ ᱫᱩᱜ ᱠᱟᱭ ᱢᱮ ᱵᱟᱲᱮ᱾ ᱞᱤᱴᱟᱹ ᱦᱚᱸ ᱩᱱᱨᱮ ᱩᱱᱠᱩᱣᱟᱜ ᱱᱮᱦᱚᱨ ᱵᱟᱝ ᱮ ᱴᱷᱮᱞᱟᱣ ᱜᱤᱰᱤ ᱫᱟᱲᱮᱭᱟᱜ ᱛᱮ ᱚᱱᱮ ᱚᱠᱟ ᱚᱲᱟᱜ ᱨᱤᱱᱤᱡ ᱟᱭᱳ ᱦᱚᱲᱮ ᱨᱚᱫᱷᱚᱱᱚᱜ ᱠᱟᱱ ᱛᱟᱦᱮᱸᱫ, ᱚᱱᱟ ᱚᱲᱟᱜ ᱥᱮᱫ ᱜᱮ ᱟᱫᱚᱭ ᱢᱚᱦᱰᱟᱭᱮᱱᱟ᱾ ᱩᱱᱨᱮ ᱚᱱᱟ ᱚᱲᱟᱜ ᱥᱩᱨ ᱛᱮ ᱞᱤᱴᱟᱹ ᱜᱚᱸᱥᱟᱭᱮ ᱥᱮᱴᱮᱨᱮᱱᱮ ᱥᱮ ᱥᱮᱴᱮᱨ ᱥᱟᱶ ᱛᱮᱜᱮ ᱥᱟᱱᱟᱢ ᱠᱚᱜᱮ ᱠᱚ ᱦᱟᱦᱟᱲᱟᱜ ᱩᱛᱟᱹᱨᱮᱱᱟ᱾ ᱩᱱᱤ ᱞᱤᱴᱟᱹ ᱜᱚᱸᱥᱟᱭ ᱚᱱᱟ ᱚᱲᱟᱜ ᱨᱮᱱᱟᱜ ᱪᱷᱟᱴᱠᱟᱭ ᱞᱮᱵᱮᱫ ᱞᱮᱫ ᱨᱮᱜᱮ ᱮᱸᱜᱟᱛ ᱠᱩᱠᱷᱤ ᱨᱮᱭ ᱛᱟᱦᱮᱸ ᱠᱟᱱ ᱩᱱᱤ ᱜᱤᱫᱽᱨᱟᱹ ᱢᱟ ᱵᱚᱥᱢᱚᱛᱟ ᱨᱮᱭ ᱦᱚᱸᱥᱚᱨ ᱟᱬᱜᱚ ᱜᱚᱫ ᱮᱱᱟ᱾ ᱚᱱᱟᱛᱮ ᱟᱭᱳ ᱦᱚᱲ ᱢᱟ ᱨᱚᱫᱷᱚᱱᱚᱜ ᱠᱷᱚᱱᱮ ᱨᱟᱣᱟᱞᱮᱱ ᱜᱮᱭᱟ, ᱠᱷᱟᱱ ᱜᱮ ᱱᱚᱛᱮ ᱥᱟᱱᱟᱢ ᱠᱚᱦᱚᱸ ᱠᱚ ᱦᱟᱭ ᱩᱥᱟᱹᱥ ᱧᱚᱜ ᱮᱱᱟ᱾ ᱜᱤᱫᱽᱨᱟᱹᱭ ᱚᱢᱚᱱᱮᱱ ᱠᱷᱟᱱ ᱜᱮ ᱩᱱᱠᱩ ᱫᱮᱣ ᱵᱚᱝᱥᱚ, ᱡᱚᱫᱩ ᱵᱚᱝᱥᱚ ᱠᱚᱫᱚ ᱩᱱᱤ ᱞᱤᱴᱟᱹ ᱜᱚᱸᱥᱟᱭ ᱜᱮ ᱚᱱᱮ ᱦᱟᱞᱮᱭ ᱚᱢᱚᱱᱮᱱ ᱩᱱᱤ ᱵᱟᱞᱮ ᱜᱤᱫᱽᱨᱟᱹ ᱫᱚ ᱚᱱᱟ ᱥᱚ ᱥᱤᱬᱤᱡ ᱠᱷᱚᱱ ᱥᱮ ᱩᱨᱞᱟᱹᱣ ᱨᱟᱠᱟᱵ ᱮ ᱞᱟᱹᱜᱤᱫ ᱟᱨ ᱠᱷᱟᱞᱟᱥᱮᱱᱮ ᱟᱭᱳ ᱦᱚᱲ ᱱᱟᱯᱟᱭ ᱛᱮ ᱡᱟᱛᱮᱭ ᱛᱟᱦᱮᱱ ᱢᱟ, ᱚᱱᱟ ᱞᱟᱹᱜᱤᱫ ᱨᱟᱱ ᱢᱩᱨᱜᱟᱹᱱ ᱠᱚ ᱮᱢᱚᱜ ᱞᱟᱹᱜᱤᱫ ᱛᱮᱠᱚ ᱱᱮᱦᱚᱨ ᱟᱫᱮᱭᱟ᱾ ᱞᱤᱴᱟᱹ ᱜᱚᱸᱥᱟᱭ ᱦᱚᱸ ᱩᱱᱠᱩ ᱠᱚᱣᱟᱜ ᱚᱱᱟ ᱱᱮᱦᱚᱨ ᱵᱟᱝ ᱮ ᱴᱷᱮᱞᱟᱣ ᱜᱤᱰᱤ ᱫᱟᱲᱮᱭᱟᱜ ᱨᱮᱫᱚ ᱚᱱᱟ ᱠᱚ ᱠᱟᱹᱢᱤ ᱨᱮ ᱟᱫᱚᱭ ᱥᱟᱵ ᱮᱱᱟ ᱥᱮᱭ ᱪᱷᱩᱴᱟᱹᱣ ᱮᱱᱟ᱾ ᱩᱱᱨᱮ ᱩᱱᱤ ᱫᱚ ᱵᱟᱞᱮ ᱜᱤᱫᱽᱨᱟᱹᱣᱟᱜ ᱱᱟᱹᱲ ᱮ ᱜᱮᱫ ᱠᱮᱫᱼᱟ, ᱥᱚ ᱥᱤᱬᱤᱡ ᱮ ᱥᱟᱦᱟ ᱠᱮᱫᱼᱟ᱾ ᱟᱭᱳ ᱦᱚᱲ ᱱᱟᱯᱟᱭ ᱛᱮ ᱫᱚᱦᱚᱭᱮ ᱞᱟᱹᱜᱤᱫ ᱱᱤᱢ ᱫᱟᱜ ᱢᱟᱹᱰᱤ ᱵᱚᱸᱜᱟ ᱠᱟᱛᱮᱫ ᱟᱹᱭᱩ ᱟᱫᱮᱭᱟᱭ ᱟᱨ ᱥᱟᱨᱮᱡ ᱛᱮᱫ ᱫᱚ ᱥᱟᱱᱟᱢ ᱠᱚ ᱢᱩᱫᱽ ᱨᱮᱭ ᱦᱟᱹᱴᱤᱧᱟᱫ ᱠᱚᱣᱟ᱾ ᱪᱷᱩᱛ ᱠᱚ ᱵᱟᱠᱷᱨᱟ ᱛᱮ ᱚᱱᱟ ᱯᱷᱮᱲᱟᱣ ᱠᱟᱹᱢᱤ ᱦᱚᱸ ᱩᱱᱨᱮ ᱟᱡ ᱜᱮᱭ ᱠᱟᱹᱢᱤ ᱠᱮᱫᱼᱟ᱾ ᱱᱚᱝᱠᱟ ᱜᱮ ᱱᱟᱨᱛᱟ ᱦᱚᱭᱚ ᱨᱩᱣᱟᱹᱲ, ᱪᱷᱟᱹᱴᱭᱟᱹᱨ, ᱥᱟᱱᱟᱢᱟᱜ ᱜᱮ ᱩᱱ ᱨᱮᱫᱚ ᱟᱡ ᱜᱮᱭ ᱠᱟᱹᱢᱤ ᱞᱮᱫᱟ᱾ ᱛᱮᱠᱮ ᱥᱚᱵᱚᱫ, ᱡᱟᱦᱟᱸ ᱫᱚ ᱱᱤᱛᱚᱜ ᱥᱟᱶᱛᱟ ᱛᱟᱞᱟᱨᱮ ᱩᱱᱤ ᱫᱷᱟᱹᱭ ᱵᱩᱰᱷᱤᱭ ᱠᱟᱹᱢᱤᱭᱮᱫ ᱛᱮ ᱥᱮ ᱠᱟᱹᱢᱤᱭᱮᱫ ᱠᱟᱱᱟ, ᱚᱱᱟ ᱠᱚ ᱥᱟᱶᱛᱮ ᱦᱚᱭᱚ ᱦᱟᱲᱟᱢ ᱞᱮᱠᱟᱛᱮ ᱩᱵ ᱟᱬᱜᱚ ᱠᱷᱚᱱ ᱮᱦᱚᱵ ᱠᱟᱛᱮᱫ ᱥᱟᱱᱟᱢᱟᱜ ᱜᱮ ᱩᱱ ᱨᱮᱫᱚ ᱟᱡ ᱜᱮᱭ ᱠᱟᱹᱢᱤ ᱞᱮᱫᱟ᱾ ᱡᱟᱦᱟᱸ ᱫᱚ ᱚᱱᱮ ᱩᱱᱤ ᱡᱟᱦᱮᱨ ᱮᱨᱟ ᱩᱱᱨᱮ ᱵᱟᱝ ᱮ ᱠᱩᱥᱤᱭᱟᱜ ᱛᱟᱦᱮᱸᱫ ᱨᱮᱫᱚ ᱟᱹᱰᱤ ᱛᱮᱫ ᱜᱮᱭ ᱮᱜᱮᱨ ᱞᱮᱫ ᱠᱟᱱᱟ᱾ ᱟᱨ ᱚᱱᱟ ᱠᱷᱟᱹᱛᱤᱨ ᱜᱮ ᱩᱱᱤ ᱞᱤᱴᱟᱹ ᱜᱚᱸᱥᱟᱭ ᱫᱚ ᱩᱥᱟᱹᱥ ᱠᱟᱛᱮᱫ ᱧᱤᱨ ᱪᱟᱞᱟᱣ ᱞᱮᱱᱟᱭ ᱯᱟᱛᱟᱞᱯᱩᱨᱤ ᱛᱮ᱾